ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱤᱭᱟᱹ ᱫᱚ᱾ ᱮᱱᱠᱷᱟᱱ ᱫᱚ ᱛᱮᱦᱮᱧ ᱢᱤᱫ ᱞᱮᱠᱟ ᱛᱮᱫᱚ ᱟᱵᱚ ᱫᱩᱲᱩᱵ ᱠᱟᱛᱮ ᱱᱚᱜᱼᱚᱭ ᱱᱟᱜ ᱵᱚᱱ ᱜᱚᱴᱟ ᱞᱟᱹᱜᱤᱫᱚᱜ ᱠᱟᱱ ᱫᱚ, ᱟᱫᱚ ᱢᱤᱫ ᱞᱮᱠᱟᱛᱮ ᱡᱟᱦᱟᱸ ᱢᱩᱞᱩᱠ ᱯᱟᱨᱜᱟᱱᱟ ᱥᱟᱞᱟᱜ ᱫᱚ ᱱᱚᱣᱟ ᱜᱮ ᱨᱚᱯᱚᱲ ᱦᱩᱭ ᱞᱮᱱᱟ, ᱟᱵᱚ ᱚᱲᱟᱜ ᱨᱮᱱᱟᱜ ᱠᱟᱹᱢᱤ ᱦᱚᱸ ᱱᱚᱜᱼᱚᱭ ᱱᱟᱜ 4 ᱛᱟᱹᱨᱤᱠᱷ ᱛᱮᱜᱮ ᱢᱤᱢᱤᱫ ᱦᱚᱲ ᱵᱚᱭᱦᱟ ᱠᱚ, ᱵᱚᱭᱚᱥᱠᱚ ᱦᱚᱲ ᱠᱚ, ᱥᱟᱱᱟᱢ ᱠᱚ ᱢᱤᱫᱴᱟᱝ ᱪᱮᱫ ᱪᱚᱝ ᱵᱚᱸᱜᱟ ᱵᱩᱨᱩᱣᱟᱜ ᱢᱤᱫᱴᱟᱝ ᱦᱚᱭ ᱦᱤᱸᱥᱤᱫ ᱦᱤᱡᱩᱜᱼᱟ᱾ ᱥᱮᱫᱤᱱᱟᱜ ᱯᱚᱨᱤᱵᱮᱥ ᱜᱮ ᱧᱮᱞᱟᱯᱮ, ᱮᱴᱟᱜ ᱜᱮ ᱵᱩᱡᱷᱟᱹᱜᱼᱟ᱾ ᱮᱴᱟᱜ ᱫᱚ ᱪᱮᱫ ᱞᱮᱠᱟ? ᱟᱯᱮ ᱯᱮ ᱧᱮᱞᱟ, ᱥᱮᱫᱤᱱ ᱫᱚ ᱪᱮᱫ ᱞᱮᱠᱟ ᱡᱟᱦᱟᱸ ᱜᱮᱯᱮ ᱠᱚᱭᱚᱜ ᱟᱠᱚᱣᱟ, ᱛᱮᱦᱮᱧ ᱪᱮᱫ ᱞᱮᱠᱟ ᱵᱚᱱ ᱧᱮᱞᱚᱜ ᱠᱟᱱᱟ, ᱢᱤᱫ ᱢᱚᱱᱮ ᱢᱤᱫ ᱡᱤᱣᱤ, ᱴᱷᱤᱠ ᱱᱚᱝᱠᱟ ᱜᱮ ᱟᱵᱚᱣᱟᱜ ᱵᱟᱦᱟ ᱨᱮᱱᱟᱜ ᱟᱹᱰᱤ ᱩᱛᱟᱹᱨ ᱪᱮᱧᱡᱚᱜ ᱛᱟᱵᱚᱱᱟ᱾ ᱟᱵᱚᱣᱟᱜ ᱢᱚᱫᱽᱫᱷᱮ ᱵᱷᱮᱫᱟᱵᱷᱮᱫ ᱵᱟᱝ ᱛᱟᱦᱮᱱᱟ᱾ ᱟᱵᱚ ᱢᱚᱫᱽᱫᱷᱮ ᱡᱟᱦᱟᱸᱭ ᱵᱚᱱ ᱠᱟᱹᱭᱡᱟᱹ ᱠᱷᱟᱹᱯᱟᱹᱨᱤ ᱠᱟᱱᱟ, ᱩᱱᱤ ᱥᱚᱸᱜᱮ ᱦᱚᱸᱧ ᱧᱟᱯᱟᱢ ᱞᱮᱱᱠᱷᱟᱱ ᱥᱮᱫᱤᱱ ᱫᱚ ᱨᱚᱯᱚᱲ ᱜᱮ ᱥᱟᱱᱟᱣᱟ᱾ ᱟᱵᱚ ᱢᱚᱫᱽᱫᱷᱮ ᱡᱟᱦᱟᱱᱟᱜ ᱮᱴᱠᱮᱴᱚᱬᱮ ᱥᱮ ᱟᱵᱚᱣᱟᱜ ᱡᱟᱦᱟᱸ ᱛᱤᱱᱟᱹᱜ ᱠᱚᱥᱴᱚ ᱛᱟᱦᱮᱱ ᱛᱟᱵᱚᱱ ᱨᱮᱦᱚᱸ, ᱥᱮᱫᱤᱱ ᱫᱚ ᱵᱟᱦᱟ ᱫᱤᱱ ᱦᱤᱞᱳᱜ ᱫᱚ ᱡᱷᱚᱛᱚ ᱫᱮᱭᱟᱜᱼᱟ᱾ ᱟᱨ ᱚᱱᱟ ᱠᱚᱫᱚ ᱡᱷᱚᱛᱚ ᱜᱮ ᱟᱵᱚᱨᱮᱱ ᱵᱚᱸᱜᱟ ᱵᱩᱨᱩ ᱠᱚ ᱥᱮᱫᱤᱱ ᱫᱚᱠᱚ ᱩᱯᱮᱞᱚᱜᱼᱟ᱾ ᱴᱷᱤᱠ ᱴᱷᱟᱠ ᱡᱩᱫᱤ ᱵᱚᱱ ᱟᱵᱚ ᱟᱛᱳ ᱨᱮ ᱟᱵᱚᱣᱟᱜ ᱱᱤᱭᱚᱢ ᱵᱚᱱ ᱢᱟᱱᱟᱣ ᱵᱟᱛᱟᱣᱟ᱾ ᱟᱨ ᱢᱤᱫᱴᱟᱝ ᱵᱤᱥᱚᱭ, ᱡᱮ ᱱᱚᱣᱟ ᱵᱟᱦᱟ ᱫᱚ ᱦᱮᱸ ᱯᱳᱭᱞᱳ ᱯᱮ ᱠᱚᱨᱟᱣ ᱮᱫᱟ, ᱤᱧ ᱯᱳᱭᱞᱳ ᱨᱮᱜᱮ ᱯᱨᱚᱛᱷᱚᱢ ᱡᱮ ᱱᱚᱣᱟ ᱨᱤᱧ ᱥᱟᱹᱠᱷᱤᱧ ᱛᱟᱦᱮᱱ ᱠᱟᱱᱟ, ᱟᱯᱮ ᱯᱮ ᱠᱚᱨᱟᱣᱟ, ᱯᱩᱱ ᱵᱚᱪᱷᱚᱨ ᱵᱟᱯᱮ ᱠᱚᱨᱟᱣ ᱠᱟᱫᱟ᱾ ᱛᱮᱦᱮᱧᱟᱜ ᱟᱯᱮᱭᱟᱜ ᱚᱝᱥᱚᱜᱨᱚᱦᱚᱱ ᱧᱮᱞ ᱠᱟᱛᱮ ᱟᱨ ᱤᱧ ᱦᱚᱸ ᱱᱚᱰᱮᱧ ᱚᱝᱥᱚᱜᱨᱚᱦᱚᱱ ᱟᱠᱟᱫᱟ, ᱟᱥᱚᱜ ᱠᱟᱹᱱᱟᱹᱧ ᱱᱚᱣᱟ ᱵᱟᱦᱟ ᱵᱚᱸᱜᱟ ᱫᱚ ᱱᱟᱯᱟᱭ ᱛᱮᱜᱮ, ᱱᱟᱭᱛᱮ ᱱᱟᱯᱟᱭ ᱛᱮᱜᱮ ᱦᱩᱭᱩᱜᱼᱟ᱾ ᱤᱧᱟᱹᱜ ᱢᱤᱫᱴᱟᱝ, ᱢᱟᱱᱮ, ᱟᱹᱰᱤ ᱟᱹᱰᱤ ᱡᱟᱭᱜᱟ ᱨᱮᱠᱚ ᱞᱟᱹᱭ ᱟᱠᱟᱫᱟ, ᱱᱚᱝᱠᱟ ᱢᱤᱫᱴᱟᱝ ᱤᱧ ᱧᱮᱞ ᱟᱠᱟᱫᱟ, ᱠᱤᱪᱷᱩ ᱠᱤᱪᱷᱩ ᱟᱵᱚᱨᱮᱱ ᱜᱮ ᱡᱟᱦᱟᱸᱭ ᱠᱚ, ᱢᱟᱱᱮ ᱠᱚ, ᱡᱟᱦᱟᱸᱭ ᱠᱚᱠᱚ ᱵᱚᱸᱜᱟ ᱯᱟᱥᱟᱭᱟ, ᱞᱟᱹᱭ ᱟᱸᱡᱚᱢ ᱠᱟᱜ ᱠᱚᱣᱟᱹᱧ ᱡᱮ ᱵᱚᱸᱜᱟ ᱵᱟᱝ ᱠᱚ ᱟᱬᱜᱚ ᱞᱮᱱᱠᱷᱟᱱ ᱵᱟᱦᱟ ᱯᱚᱨᱚᱵᱽ ᱴᱷᱤᱠ ᱢᱚᱛᱚᱱ ᱵᱟᱝ ᱨᱚᱢᱚᱡᱚᱜᱼᱟ, ᱵᱟᱝ ᱟᱹᱯᱩᱭ᱾ ᱚᱱᱮᱧ ᱞᱟᱹᱭ ᱠᱮᱫ, ᱴᱷᱤᱠ ᱴᱷᱟᱠ ᱱᱤᱭᱚᱢ, ᱟᱵᱚᱣᱟᱜ ᱟᱹᱨᱤ ᱠᱚ ᱢᱮᱱᱟᱜᱼᱟ, ᱵᱚᱸᱜᱟ ᱵᱩᱨᱩ ᱠᱚᱣᱟᱜ ᱟᱹᱨᱤ ᱡᱟᱦᱟᱸ ᱢᱮᱱᱟᱜ ᱛᱟᱵᱚᱱᱟ, ᱚᱱᱟ ᱠᱚ ᱡᱩᱫᱤ ᱴᱷᱤᱠ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾